ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ ᱟᱨ ᱵᱩᱜᱤ ᱵᱟᱹᱲᱤᱡ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱞᱚᱴᱟ ᱫᱟᱜ ᱟᱛᱮ ᱠᱚ ᱫᱟᱨᱟᱢ ᱠᱮᱫ ᱠᱚᱣᱟ ᱢᱮᱢᱳᱨᱮᱱᱰᱟᱢ ᱪᱟᱞᱛᱮᱱ ᱠᱚ ᱢᱚᱱᱛᱨᱤ ᱵᱤᱨᱵᱟᱦᱟ ᱦᱟᱸᱥᱫᱟ ᱚᱲᱟᱜ ᱨᱮ᱾ ᱥᱤᱫᱩ ᱠᱟᱹᱱᱦᱩ ᱢᱩᱨᱢᱩ ᱛᱟᱹᱠᱤᱱ ᱚᱱᱦᱮᱲᱟ ᱵᱤᱨᱩᱫᱽ ᱨᱮ ᱨᱚᱲ ᱫᱟᱨᱟᱢ ᱟᱠᱟᱫᱟᱭ ᱢᱟᱹᱡᱷᱤ ᱯᱟᱨᱜᱟᱱᱟ ᱢᱚᱦᱚᱞ᱾ ᱥᱟᱱᱛᱟᱲ ᱯᱟᱨᱜᱟᱱᱟ ᱨᱮᱱ ᱥᱟᱱᱛᱟᱲ ᱱᱤᱛ ᱦᱚᱸᱠᱚ ᱮᱲᱮ ᱚᱪᱚᱜ ᱠᱟᱱᱟ ᱴᱷᱤᱠᱟᱹᱫᱟᱨ ᱫᱟᱞᱟᱞ ᱴᱷᱮᱱ᱾ ᱥᱟᱱᱛᱟᱲ ᱦᱚᱯᱚᱱ ᱫᱟᱞ ᱛᱚᱞ ᱵᱤᱨᱩᱫᱽ ᱨᱮ ᱛᱷᱟᱱᱟ ᱠᱚ ᱜᱷᱮᱨᱟᱣ ᱠᱮᱫᱟ ᱢᱟᱹᱡᱷᱤ ᱯᱟᱨᱜᱟᱱᱟ ᱢᱚᱦᱚᱞ᱾ ᱪᱟᱹᱠᱨᱤ ᱴᱷᱟᱶ ᱨᱮ, ᱯᱟᱲᱦᱟᱣ ᱴᱷᱟᱶ ᱨᱮ ᱟᱹᱰᱤ ᱥᱟᱸᱜᱮ ᱚ-ᱟᱹᱫᱤᱵᱟᱹᱥᱤ ᱠᱚ ᱟᱹᱫᱤᱵᱟᱹᱥᱤᱭᱟᱜ ᱨᱟᱠᱷᱟ ᱫᱚᱦᱚ ᱴᱷᱟᱶ ᱨᱮᱠᱚ ᱧᱮᱞᱚᱜ ᱠᱟᱱᱟ ᱟᱨ ᱱᱚᱣᱟ ᱫᱚ ᱞᱮᱛᱟᱲ ᱟᱠᱟᱱᱟ᱾ ᱟᱹᱫᱤᱵᱟᱹᱥᱤ ᱠᱚ ᱮᱲᱮ ᱚᱪᱚᱜ ᱠᱟᱱᱟ᱾ 10 ᱜᱚᱴᱟᱝ ᱡᱮᱞᱟ ᱨᱮᱱ ᱰᱤᱮᱢ ᱠᱚ ᱰᱮᱯᱩᱴᱮᱥᱚᱱ ᱛᱟᱞᱟᱛᱮ ᱵᱟᱲᱟᱭ ᱚᱪᱚ ᱦᱩᱭ ᱟᱠᱟᱱᱟ᱾ ᱵᱮᱞᱦᱟᱱᱛᱤ ᱵᱷᱟᱹᱞᱟᱹᱭ ᱫᱚᱯᱛᱚᱨ, ᱢᱩᱠᱷᱭᱚᱢᱚᱱᱛᱨᱤ, ᱨᱟᱡᱽᱡᱚᱯᱟᱞ ᱴᱷᱮᱱ ᱦᱚᱸ ᱪᱤᱴᱷᱤ ᱠᱳᱞ ᱦᱩᱭ ᱟᱠᱟᱱᱟ᱾ ᱮᱱᱛᱮ ᱨᱮᱦᱚᱸ ᱯᱷᱮᱠ ᱮᱥᱴᱤ ᱥᱟᱨᱴᱤᱯᱷᱤᱠᱮᱴ ᱠᱟᱨᱵᱟᱨ ᱵᱟᱝ ᱵᱚᱱᱫᱚᱜ ᱠᱟᱱᱟ᱾ ᱠᱳᱞᱠᱟᱛᱟ ᱢᱤᱭᱩᱱᱤᱥᱤᱯᱟᱞᱤᱴᱤ, ᱯᱚᱪᱷᱤᱢ ᱵᱚᱝᱜᱚ ᱯᱩᱞᱤᱥ, ᱱᱟᱨᱥᱤᱝ ᱟᱨ ᱯᱟᱵᱽᱞᱤᱠ ᱥᱟᱨᱵᱷᱤᱥ ᱞᱮᱠᱟᱱ ᱴᱷᱟᱶ ᱨᱮ ᱮᱥᱴᱤ ᱞᱤᱥᱴ ᱨᱮ ᱟᱨᱦᱚᱸ ᱡᱟᱹᱥᱛᱤ ᱚ-ᱟᱹᱫᱤᱵᱟᱹᱥᱤ ᱥᱮᱞᱮᱫᱚᱜ ᱠᱚ ᱧᱮᱞᱚᱜ ᱠᱟᱱᱟ᱾ ᱱᱚᱝᱠᱟᱱ ᱟᱹᱰᱤ ᱵᱟᱹᱲᱤᱡ ᱦᱟᱞᱚᱛ ᱚᱠᱛᱚ ᱨᱮ West Bengal Scheduled Tribe Welfare Association Jhargram ᱡᱮᱞᱟ ᱪᱟᱸᱜᱟ ᱯᱟᱦᱴᱟ ᱠᱷᱚᱱ ᱯᱚᱪᱷᱤᱢ ᱵᱚᱝᱜᱚ ᱥᱚᱨᱠᱟᱨ ᱨᱮᱱ ᱵᱤᱨ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱟᱯᱟᱢ ᱮᱱᱟ᱾ 2021 ᱥᱟᱞᱮ ᱨᱮᱱᱟᱜ 16 ᱡᱩᱱ ᱢᱟᱹᱦᱤᱛ ᱨᱮ ᱚᱱᱟ ᱧᱟᱯᱟᱢ ᱨᱮᱠᱚ ᱛᱟᱦᱮᱸ ᱠᱟᱱᱟ ᱮᱥᱳᱥᱤᱭᱮᱥᱚᱱ ᱨᱮᱱ ᱡᱷᱟᱲᱜᱨᱟᱢ ᱡᱮᱞᱟ ᱵᱨᱟᱧᱪ ᱨᱮᱱ ᱯᱨᱮᱥᱤᱰᱮᱱᱴ ᱵᱳᱭᱫᱚᱱᱟᱛᱷ ᱦᱟᱸᱥᱫᱟ, ᱥᱮᱠᱨᱮᱴᱟᱨᱤ ᱱᱤᱨᱚᱧᱡᱚᱱ ᱢᱩᱨᱢᱩ, ᱠᱮᱥᱤᱭᱟᱨ ᱨᱚᱵᱤᱱ ᱦᱟᱸᱥᱫᱟ, ᱥᱚᱫᱚᱥᱥᱚ ᱡᱚᱜᱚᱛᱯᱚᱛᱤ ᱦᱟᱸᱥᱫᱟ, ᱵᱷᱚᱜᱚᱵᱟᱱ ᱢᱟᱱᱰᱤ ᱮᱢᱟᱱ ᱠᱚ᱾ ᱵᱟᱲᱟᱭ ᱠᱟᱱᱟ, ᱚᱱᱟ ᱵᱤᱨ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱟᱜ ᱚᱲᱟᱜ ᱨᱮ ᱮᱥᱳᱥᱤᱭᱮᱥᱚᱱ ᱨᱮᱱ ᱜᱚᱢᱠᱮ ᱠᱚ ᱞᱚᱴᱟ ᱫᱟᱜ ᱟᱛᱮ ᱰᱚᱵᱚᱜ ᱡᱚᱦᱟᱨ ᱵᱮᱣᱦᱟᱨ ᱦᱩᱭ ᱟᱠᱟᱱᱟ᱾ ᱮᱥᱳᱥᱤᱭᱮᱥᱚᱱ ᱯᱟᱦᱴᱟ ᱠᱷᱚᱱ ᱵᱤᱨ ᱢᱚᱱᱛᱨᱤ ᱫᱚ ᱵᱟᱦᱟ ᱛᱷᱩᱯᱱᱟᱹᱜ ᱥᱟᱶ ᱢᱮᱢᱳᱨᱮᱱᱰᱟᱢ ᱠᱚ ᱪᱟᱞ ᱟᱫᱮᱭᱟ᱾ ᱢᱚᱱᱛᱨᱤ ᱵᱤᱨᱵᱟᱦᱟ ᱦᱟᱸᱥᱫᱟ 1 ᱜᱷᱚᱱᱴᱟ ᱜᱟᱱ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ ᱮ ᱜᱟᱞᱢᱟᱨᱟᱣ ᱠᱮᱫᱟ᱾ ᱯᱷᱮᱠ ᱮᱥᱴᱤ ᱥᱟᱨᱴᱤᱯᱷᱤᱠᱮᱴ ᱪᱮᱛᱟᱱ ᱱᱚᱡᱚᱨ ᱮ ᱫᱚᱦᱚᱭᱟ ᱟᱨ ᱢᱚᱱᱛᱨᱤ ᱥᱚᱵᱷᱟ ᱨᱮᱦᱚᱸ ᱱᱚᱣᱟ ᱠᱟᱛᱷᱟᱭ ᱨᱟᱠᱟᱵᱟ ᱢᱮᱱᱛᱮᱭ ᱵᱟᱲᱟᱭ ᱦᱚᱪᱚ ᱟᱠᱟᱫᱟ᱾ ᱟᱨ ᱢᱟᱦᱟᱛᱚ ᱡᱟᱦᱟᱸ, ᱩᱱᱠᱩ ᱠᱚᱫᱚ ᱮᱠᱪᱩᱭᱟᱞᱤ ᱱᱩᱠᱩ ᱤᱭᱟᱹ ᱫᱚ ᱠᱩᱲᱢᱤ ᱫᱚ ᱵᱟᱝ ᱠᱟᱱᱟ ᱠᱚ᱾ ᱱᱩᱠᱩ ᱫᱚ ᱠᱤᱱᱛᱩ ᱥᱟᱵ ᱠᱟᱥᱴ ᱫᱚ ᱵᱤᱦᱟᱨᱤ ᱠᱟᱱᱟ ᱠᱚ᱾ ᱩᱛᱛᱚᱨ ᱵᱚᱝᱜᱚ ᱨᱮ ᱟᱹᱰᱤ ᱡᱟᱹᱥᱛᱤ ᱥᱟᱺᱦᱤᱡ ᱢᱮᱱᱟᱜ ᱠᱚᱣᱟ᱾ ᱠᱤᱱᱛᱩ ᱥᱟᱵ ᱠᱟᱥᱴ ᱱᱤᱛᱚᱜ ᱥᱟᱱᱛᱟᱞᱤ ᱠᱚ ᱚᱞ ᱮᱫᱟ᱾ ᱦᱮᱸ, ᱦᱮᱸ, ᱦᱮᱸ᱾ ᱟᱫᱚ ᱱᱚᱣᱟ ᱜᱮ, ᱱᱚᱣᱟ West Bengal Scheduled Tribe Welfare Association ᱛᱮᱭᱟᱨ ᱨᱟᱠᱟᱵ ᱨᱮᱱᱟᱜ ᱫᱚ ᱥᱟᱣᱩᱛᱷ 24 ᱯᱚᱨᱜᱚᱱᱟ ᱨᱮᱜᱮ ᱵᱮᱥᱤ ᱦᱩᱭᱩᱜ ᱠᱟᱱᱟ᱾ ᱠᱤᱱᱛᱩ ᱱᱚᱣᱟ ᱫᱚ ᱱᱚᱣᱟ ᱠᱷᱟᱹᱛᱤᱨ ᱜᱮ ᱛᱮᱭᱟᱨ ᱨᱟᱠᱟᱵ ᱟᱠᱟᱱᱟ, ᱡᱟᱦᱟᱸ ᱫᱚ ᱯᱷᱮᱠ ᱮᱥᱴᱤ ᱥᱟᱨᱴᱤᱯᱷᱤᱠᱮᱴ ᱠᱚ ᱵᱤᱨᱩᱫᱷ ᱨᱮ ᱛᱚᱫᱚᱱᱛᱚᱜᱼᱟ ᱮᱵᱚᱝ ᱛᱚᱫᱚᱱᱛᱚ ᱠᱟᱛᱮ ᱯᱨᱚᱠᱤᱛᱚ ᱡᱟᱦᱟᱸ ᱫᱳᱥᱤ ᱩᱱᱠᱩ ᱥᱟᱥᱛᱤ ᱠᱚ ᱧᱟᱢ ᱢᱟ ᱮᱵᱚᱝ ᱵᱤᱵᱷᱤᱱᱱᱚ ᱰᱤᱯᱟᱨᱴᱢᱮᱱᱴ ᱠᱚᱨᱮ ᱡᱟᱦᱟᱸ ᱠᱚ ᱱᱤᱛᱚᱜ ᱪᱟᱹᱠᱨᱤᱭᱮᱫᱼᱟ ᱠᱚ ᱥᱮ ᱠᱚᱞᱮᱡᱽ ᱠᱚᱨᱮ ᱠᱚ ᱵᱷᱚᱨᱛᱤ ᱟᱠᱟᱱᱟ, ᱤᱞᱤᱜᱟᱞ ᱵᱷᱟᱵᱛᱮ᱾ ᱦᱮᱸ, ᱤᱞᱤᱜᱟᱞ ᱵᱷᱟᱵᱛᱮ ᱮᱵᱚᱝ ᱯᱷᱮᱠ ᱫᱩᱨᱱᱤᱛᱤᱜᱨᱚᱥᱛᱚ, ᱱᱩᱠᱩ ᱠᱚ ᱥᱟᱥᱛᱤ ᱠᱚ ᱧᱟᱢ ᱢᱟ ᱮᱵᱚᱝ ᱯᱨᱚᱠᱤᱛᱚ ᱮᱥᱴᱤ ᱜᱮ ᱦᱟᱱᱟ ᱠᱚᱨᱮ ᱥᱩᱵᱤᱫᱷᱟ ᱠᱚ ᱧᱟᱢ ᱢᱟ᱾ ᱚᱱᱟᱜᱮ ᱱᱚᱣᱟ West Bengal Scheduled Tribe Welfare Association ᱫᱚᱭ ᱠᱟᱹᱢᱤᱭᱟ᱾ ᱢᱮᱱ ᱢᱚᱴᱳ ᱫᱚ ᱱᱚᱣᱟ ᱜᱮ, ᱢᱮᱱ ᱦᱮᱸ, ᱢᱮᱱ ᱢᱚᱴᱳ ᱫᱚ ᱱᱚᱣᱟ ᱜᱮ᱾ ᱮᱴᱟᱜ ᱠᱚ ᱡᱟᱛᱮ ᱟᱫᱚ ᱟᱞᱚ ᱠᱚ ᱦᱳᱭ, ᱵᱚᱞᱚ ᱟᱫᱚ ᱚᱱᱟ ᱫᱟᱲᱮᱭᱟᱜ ᱢᱟ᱾ ᱠᱷᱟᱹᱛᱤᱨ ᱜᱮ ᱟᱢ ᱴᱷᱮᱱ ᱞᱮ ᱛᱮᱦᱮᱧ ᱞᱮ ᱥᱚᱦᱚᱨ ᱥᱮᱴᱮᱨ ᱟᱠᱟᱱᱟ, ᱡᱟᱛᱮ ᱱᱚᱣᱟ ᱡᱟᱦᱟᱸ ᱫᱟᱹᱵᱤ ᱥᱮ ᱱᱤᱛᱚᱜ ᱡᱟᱦᱟᱸ ᱱᱚᱣᱟ ᱯᱚᱨᱤᱥᱛᱷᱤᱛᱤ ᱥᱨᱤᱥᱴᱤ ᱠᱟᱱᱟ, ᱥᱟᱨᱴᱤᱯᱷᱤᱠᱮᱴ, ᱯᱷᱮᱠ ST certificate, ᱱᱚᱣᱟ ᱠᱚ ᱵᱷᱟᱜᱮ ᱪᱮᱦᱨᱟ ᱧᱮᱞ ᱢᱮ ᱮᱵᱚᱝ ᱟᱢ ᱩᱨᱫᱷᱚᱛᱚᱱ ᱠᱚᱨᱛᱨᱤᱯᱚᱠᱠᱷᱚ ᱨᱮ ᱵᱟᱲᱟᱭ ᱦᱚᱪᱚ ᱠᱚ ᱛᱟᱵᱚᱱ ᱢᱮ, ᱡᱟᱛᱮ ᱱᱚᱣᱟ ᱠᱚ ᱨᱳᱫᱷ ᱜᱟᱱᱚᱜ ᱢᱟ᱾ ᱟᱨ ᱚᱞᱨᱮᱰᱤ ᱡᱟᱦᱟᱸᱭ ᱠᱚᱠᱚ ᱮᱱᱡᱚᱭᱟ ᱟᱨᱠᱤ, ᱦᱮᱸ, ᱦᱮᱸ᱾ ᱡᱟᱦᱟᱸᱭ ᱠᱚ ᱟᱞᱨᱮᱰᱤ ᱱᱚᱣᱟ ᱯᱷᱮᱠ ᱥᱟᱨᱴᱤᱯᱷᱤᱠᱮᱴ ᱠᱚᱠᱚ ᱵᱮᱵᱚᱦᱟᱨ ᱠᱟᱛᱮ ᱵᱤᱵᱷᱤᱱᱱᱚ ᱥᱩᱡᱳᱜᱽ ᱥᱩᱵᱤᱫᱷᱟ ᱠᱚ ᱦᱟᱛᱟᱣ ᱟᱠᱟᱫ, ᱱᱩᱠᱩ ᱠᱚ ᱥᱟᱥᱛᱤ ᱦᱚᱸᱠᱚ ᱧᱟᱢ ᱢᱟ᱾ ᱡᱚᱛᱷᱟᱡᱳᱜᱽᱜᱚ ᱟᱨ ᱱᱚᱣᱟ ᱫᱩᱨᱱᱤᱛᱤ ᱡᱟᱛᱮ ᱵᱚᱱᱫᱚᱜ ᱢᱟ᱾ ᱤᱝᱨᱮᱡᱽ ᱟᱢᱚᱞ ᱨᱮᱱ ᱢᱚᱦᱮᱥ ᱫᱟᱨᱚᱜᱟ ᱴᱷᱮᱱ ᱫᱚ ᱵᱟᱝ, ᱯᱚᱪᱷᱤᱢ ᱵᱚᱝᱜᱚ ᱨᱮᱱ ᱢᱚᱢᱚᱛᱟ ᱥᱚᱨᱠᱟᱨ ᱨᱮᱱ ᱯᱩᱞᱤᱥ ᱚᱯᱷᱤᱥᱟᱨ ᱴᱷᱮᱱ ᱯᱚᱪᱷᱤᱢ ᱢᱮᱫᱽᱱᱤᱯᱩᱨ ᱡᱮᱞᱟ ᱨᱮᱱᱟᱜ ᱥᱟᱱᱛᱟᱲ ᱴᱚᱴᱷᱟ ᱨᱮ ᱫᱟᱞ ᱛᱚᱞ ᱱᱟᱦᱟᱪᱟᱨ ᱚᱪᱚᱭᱮᱱᱟ ᱛᱷᱟᱱᱟ ᱵᱷᱤᱛᱨᱤ ᱨᱮ ᱥᱟᱱᱛᱟᱲ ᱦᱚᱯᱚᱱ᱾ 2021 ᱥᱟᱞ ᱨᱮᱱᱟᱜ 12 ᱡᱩᱱ ᱦᱤᱞᱳᱜ ᱛᱷᱟᱱᱟᱭ ᱪᱟᱞᱟᱣ ᱞᱮᱱᱟ ᱵᱟᱵᱞᱩ ᱥᱚᱨᱮᱱ ᱟᱭᱟᱜ ᱞᱟᱹᱞᱤᱥ ᱵᱟᱲᱟᱭ ᱦᱚᱪᱚ ᱞᱟᱹᱜᱤᱫ᱾ ᱰᱤᱭᱩᱴᱤ ᱚᱯᱷᱤᱥᱟᱨ ᱟᱹᱰᱤ ᱡᱳᱨ ᱫᱷᱟᱠᱠᱟ ᱵᱷᱤᱸᱫᱟᱹᱲ ᱠᱟᱛᱮ ᱫᱚᱢᱮ ᱫᱟᱞ ᱠᱮᱫᱮᱭᱟ ᱵᱟᱵᱞᱩ ᱥᱚᱨᱮᱱ᱾ ᱜᱷᱚᱴᱚᱱᱟ ᱫᱚ ᱜᱷᱚᱴᱟᱣ ᱟᱠᱟᱱᱟ ᱯᱚᱪᱷᱤᱢ ᱢᱮᱫᱽᱱᱤᱯᱩᱨ ᱡᱮᱞᱟ ᱨᱮᱱᱟᱜ ᱜᱳᱣᱟᱞᱛᱳᱲ ᱛᱷᱟᱱᱟ ᱨᱮ᱾ 2021 ᱥᱟᱞᱮ ᱨᱮᱱᱟᱜ 16 ᱡᱩᱱ ᱦᱤᱞᱳᱜ ᱱᱚᱣᱟ ᱜᱷᱚᱴᱚᱱᱟ ᱵᱤᱨᱩᱫᱽ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱲᱵᱮᱛᱟ 2 ᱱᱚᱢᱵᱚᱨ ᱵᱩᱜᱽᱲᱤ ᱢᱩᱞᱩᱠ ᱯᱟᱦᱴᱟ ᱠᱷᱚᱱ ᱛᱷᱟᱱᱟ ᱜᱷᱮᱨᱟᱣ ᱠᱟᱹᱢᱤ ᱦᱚᱨᱟ ᱠᱚ ᱥᱟᱵ ᱞᱮᱫᱟ᱾ ᱠᱳᱨᱳᱱᱟ ᱟᱡᱟᱨ ᱢᱚᱦᱟᱢᱟᱨᱤ ᱟᱨ ᱡᱷᱚᱢᱚᱨ ᱫᱟᱜ ᱡᱟᱹᱲᱤ ᱛᱟᱞᱟ ᱛᱮᱦᱚᱸ ᱟᱹᱰᱤ ᱥᱟᱸᱜᱮ ᱥᱟᱱᱛᱟᱲ ᱦᱚᱯᱚᱱ ᱢᱤᱪᱷᱤᱞ ᱨᱮᱠᱚ ᱛᱟᱲᱟᱢ ᱟᱠᱟᱫᱟ᱾ ᱛᱷᱟᱱᱟ ᱜᱷᱮᱨᱟᱣ ᱨᱮᱠᱚ ᱥᱮᱞᱮᱫ ᱟᱠᱟᱱᱟ᱾ ᱵᱟᱵᱞᱩ ᱥᱚᱨᱮᱱ ᱫᱟᱞ ᱛᱚᱞ ᱱᱟᱦᱟᱪᱟᱨ ᱚᱪᱚ ᱟᱠᱟᱱ ᱨᱮᱱᱟᱜ ᱵᱤᱪᱟᱹᱨ ᱠᱚ ᱠᱷᱚᱡ ᱟᱠᱟᱫᱟ ᱟᱨ ᱜᱳᱣᱟᱞᱛᱳᱲ ᱛᱷᱟᱱᱟ ᱨᱮ ᱩᱱᱤ ᱢᱚᱦᱮᱥ ᱫᱟᱨᱚᱜᱟ IC Joydeb ᱢᱚᱱᱰᱚᱞ ᱜᱳᱣᱟᱞᱛᱳᱲ ᱛᱷᱟᱱᱟ ᱠᱷᱚᱱ ᱥᱟᱦᱟᱭ ᱨᱮᱱᱟᱜ ᱠᱚ ᱫᱟᱹᱵᱤ ᱟᱠᱟᱫᱟ᱾ ᱚᱱᱟ ᱢᱤᱪᱷᱤᱞ ᱟᱨ ᱛᱷᱟᱱᱟ ᱜᱷᱮᱨᱟᱣ ᱨᱮ ᱥᱮᱞᱮᱫ ᱠᱚ ᱛᱟᱦᱮᱸ ᱠᱟᱱᱟ ᱵᱟᱝ ᱦᱟᱹᱴᱤᱧ ᱢᱮᱫᱽᱱᱤᱯᱩᱨ ᱡᱮᱞᱟ ᱡᱚᱜᱽ ᱯᱟᱨᱜᱟᱱᱟ ᱢᱚᱱᱳᱨᱚᱧᱡᱚᱱ ᱢᱩᱨᱢᱩ, ᱢᱮᱫᱽᱱᱤᱯᱩᱨ ᱥᱚᱫᱚᱨ ᱛᱚᱞᱞᱟᱴ ᱯᱟᱨᱜᱟᱱᱟ ᱥᱚᱯᱚᱱ ᱢᱟᱱᱰᱤ, ᱯᱟᱨᱟᱱᱤᱠ ᱥᱩᱵᱷᱟᱥ ᱠᱤᱥᱠᱩ, 2 ᱱᱚᱢᱵᱚᱨ ᱵᱩᱜᱽᱲᱤ ᱢᱩᱞᱩᱠ ᱯᱟᱨᱜᱟᱱᱟ ᱱᱚᱫᱤᱭᱟ ᱪᱟᱸᱫᱽ ᱢᱟᱱᱰᱤ, ᱡᱚᱜᱽ ᱯᱟᱨᱜᱟᱱᱟ ᱠᱨᱤᱥᱱᱚ ᱢᱩᱨᱢᱩ, ᱜᱚᱰᱮᱛ ᱯᱚᱦᱟᱞ ᱥᱚᱨᱮᱱ, 3 ᱱᱚᱢᱵᱚᱨ ᱵᱩᱜᱽᱲᱤ ᱢᱩᱞᱩᱠ ᱨᱮᱱ ᱠᱚᱱᱵᱷᱮᱱᱟᱨ ᱥᱤᱵᱩᱞᱟᱞ ᱢᱩᱨᱢᱩ, 1 ᱱᱚᱢᱵᱚᱨ ᱵᱩᱜᱽᱲᱤ ᱢᱩᱞᱩᱠ ᱨᱮᱱ ᱜᱚᱰᱮᱛ ᱯᱨᱚᱫᱤᱯ ᱦᱮᱢᱵᱨᱚᱢ ᱥᱟᱶᱛᱮ ᱵᱩᱜᱽᱲᱤ ᱢᱩᱞᱩᱠ ᱨᱮᱱ ᱥᱟᱱᱟᱢ ᱢᱟᱹᱡᱷᱤ ᱵᱟᱵᱟ ᱥᱟᱶᱛᱮ ᱠᱷᱮᱨᱣᱟᱞ ᱵᱤᱨ ᱡᱩᱣᱟᱹᱱ ᱠᱚ ᱥᱮᱴᱮᱨ ᱠᱚ ᱛᱟᱦᱮᱸ ᱠᱟᱱᱟ᱾ ᱟᱨᱦᱚᱸ ᱵᱟᱲᱟᱭ ᱠᱟᱱᱟ, ᱡᱷᱟᱲᱠᱷᱚᱸᱰ ᱯᱟᱨᱴᱤ ᱯᱚᱪᱷᱤᱢ ᱵᱚᱝᱜᱚ ᱨᱟᱡᱽᱡᱚ ᱠᱚᱢᱤᱴᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱚᱣᱟ ᱯᱨᱚᱛᱤᱵᱟᱫ ᱠᱚ ᱥᱚᱢᱚᱨᱛᱷᱚᱱ ᱟᱠᱟᱫᱟ᱾ ᱜᱷᱚᱴᱚᱱᱟ ᱱᱤᱨᱚᱠᱷᱮᱯ ᱛᱚᱫᱚᱱᱛᱚ ᱠᱚ ᱫᱟᱹᱵᱤ ᱟᱠᱟᱫᱟ᱾ ST SC ᱮᱴᱨᱚᱥᱤᱴᱤᱥ ᱮᱠᱴ ᱞᱮᱠᱟᱛᱮ FIR ᱞᱟᱹᱜᱤᱫ ᱫᱟᱹᱵᱤ ᱦᱚᱸᱠᱚ ᱫᱚᱦᱚ ᱟᱠᱟᱫᱟ᱾ ᱚᱵᱷᱤᱡᱩᱠᱛᱚ ᱚᱯᱷᱤᱥᱟᱨᱟᱜ ᱵᱤᱨᱩᱫᱽ ᱨᱮ ᱵᱤᱵᱷᱟᱜᱤᱭᱚ ᱛᱚᱫᱚᱱᱛᱚ ᱟᱨ ᱵᱚᱫᱞᱤ ᱨᱮᱱᱟᱜ ᱫᱟᱹᱵᱤ ᱦᱚᱸᱠᱚ ᱫᱚᱦᱚ ᱟᱠᱟᱫᱟ᱾ ধানবাদে গুন্ডাগিরির প্রতিবাদে দলে দলে যোগ দিন। যোগ দিন, যোগ দিন। ধানবাদে গুন্ডাগিরির প্রতিবাদে ভারত জাকাত মাঝি পারগানা মহল লড়ছে, লড়বে। লড়ছে, লড়বে। ধানবাদে গুন্ডাগিরির প্রতিবাদে ভারত জাকাত মাঝি পারগানা মহল লড়ছে, লড়বে। লড়ছে, লড়বে। গলতপুর থানার এসআই জয়দেব মন্ডল অবিলম্বে থানা থেকে বরখাস্ত করতে হবে, করতে হবে। করতে হবে, করতে হবে। ভারত জাকাত মাঝি পারগানা মহল অন্যায় অত্যাচারের বিরুদ্ধে লড়ছে, লড়বে। ᱥᱟᱱᱛᱟᱲ ᱯᱟᱨᱜᱟᱱᱟ ᱨᱮᱱ ᱥᱟᱱᱛᱟᱲ ᱱᱤᱛ ᱦᱚᱸᱠᱚ ᱮᱲᱮ ᱦᱚᱪᱚᱜ ᱠᱟᱱᱟ ᱴᱷᱤᱠᱟᱹᱫᱟᱨ ᱫᱟᱞᱟᱞ ᱴᱷᱮᱱ᱾ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱥᱩᱨ ᱥᱩᱯᱩᱨ ᱨᱮ ᱢᱮᱱᱟᱜ ᱢᱮᱦᱮᱨᱢᱟ ᱵᱞᱚᱠ ᱥᱟᱶᱨᱤ ᱪᱟᱠᱞᱟ ᱯᱚᱧᱪᱟᱭᱮᱛ ᱨᱮᱱᱟᱜ ᱞᱟᱣᱰᱤ ᱟᱹᱛᱩ ᱨᱮᱱ ᱥᱟᱸᱡᱽᱞᱤ ᱢᱩᱨᱢᱩ ᱚᱲᱟᱜ ᱨᱮ ᱫᱟᱜ ᱥᱮᱡ ᱚᱲᱟᱜ ᱵᱟᱝ ᱛᱟᱦᱮᱸ ᱠᱟᱱ ᱛᱟᱭᱟ᱾ ᱚᱱᱟ ᱮᱞᱟᱠᱟ ᱨᱮᱱ ᱴᱷᱤᱠᱟᱹᱫᱟᱨ ᱡᱳᱨ ᱠᱟᱛᱮ ᱠᱚ ᱵᱮᱱᱟᱣ ᱦᱚᱪᱚ ᱟᱠᱟᱫᱮᱭᱟ, ᱱᱚᱣᱟ ᱢᱮᱱ ᱠᱟᱛᱮ ᱡᱮ ᱞᱤᱥᱴ ᱨᱮ ᱟᱢᱟᱜ ᱧᱩᱛᱩᱢ ᱦᱮᱡ ᱟᱠᱟᱱᱟ, ᱩᱥᱟᱹᱨᱟ ᱵᱟᱢ ᱵᱮᱱᱟᱣ ᱞᱮᱱᱠᱷᱟᱱ ᱥᱚᱨᱠᱟᱨ ᱥᱮᱫ ᱠᱷᱚᱱ ᱠᱟᱹᱣᱰᱤ ᱵᱟᱢ ᱧᱟᱢᱟ᱾ ᱥᱚᱨᱠᱟᱨ ᱥᱮᱫ ᱠᱷᱚᱱ ᱥᱟᱫᱷᱟᱨᱚᱱ ᱦᱚᱲ ᱵᱮᱱᱟᱣ ᱠᱚ ᱞᱟᱹᱜᱤᱫ ᱱᱤᱭᱚᱢ ᱛᱟᱦᱮᱸ ᱠᱟᱛᱮ ᱦᱚᱸ ᱟᱯᱱᱟᱨ ᱯᱚᱠᱮᱴ ᱨᱮ ᱠᱟᱹᱣᱰᱤ ᱪᱮᱫ ᱞᱮᱠᱟᱨᱮ ᱠᱷᱟᱹᱲ ᱡᱚᱝ ᱦᱩᱭᱩᱜᱼᱟ, ᱚᱱᱟ ᱢᱟᱲᱟᱝ ᱠᱚ ᱩᱭᱦᱟᱹᱨ ᱡᱚᱝᱟ ᱚᱸᱰᱮ ᱨᱮᱱ ᱴᱷᱤᱠᱟᱹᱫᱟᱨ ᱫᱟᱞᱟᱞ ᱠᱚ᱾ ᱥᱚᱨᱠᱟᱨ ᱥᱮᱫ ᱠᱷᱚᱱ ᱱᱚᱣᱟ ᱚᱲᱟᱜ ᱵᱮᱱᱟᱣ ᱞᱟᱹᱜᱤᱫ ᱛᱮ 12,000 ᱴᱟᱠᱟ ᱧᱟᱢᱚᱜ ᱠᱟᱛᱷᱟ᱾ ᱥᱟᱸᱡᱽᱞᱤ ᱢᱩᱨᱢᱩ ᱚᱱᱟ ᱚᱲᱟᱜ ᱨᱮ 12,000 ᱴᱟᱠᱟ ᱠᱟᱹᱣᱰᱤ ᱠᱷᱚᱨᱚᱪ ᱟᱠᱟᱫᱟ, ᱢᱮᱱᱠᱷᱟᱱ ᱱᱤᱛ ᱦᱟᱹᱵᱤᱡ ᱛᱮᱦᱚᱸ ᱚᱱᱟ ᱴᱟᱠᱟ ᱫᱚ ᱵᱟᱭ ᱧᱟᱢ ᱨᱩᱣᱟᱹᱲ ᱟᱠᱟᱫᱟ᱾ ᱧᱟᱢᱟᱭ ᱥᱮ ᱵᱟᱝ, ᱚᱱᱟ ᱦᱚᱸ ᱴᱷᱤᱠᱟᱹᱱ ᱵᱟᱹᱱᱩᱜᱼᱟ᱾ ᱟᱭᱢᱟ ᱦᱚᱲ ᱠᱚ ᱞᱟᱹᱭ ᱮᱫᱟ, ᱩᱱᱤ ᱴᱷᱤᱠᱟᱹᱫᱟᱨ ᱫᱚ ᱥᱟᱸᱡᱽᱞᱤ ᱢᱩᱨᱢᱩ ᱞᱮᱠᱟ ᱟᱭᱢᱟ ᱦᱚᱲᱟᱜ ᱴᱟᱠᱟᱭ ᱞᱩᱴᱩᱡ ᱡᱚᱝ ᱠᱟᱣᱱᱟ᱾ ᱟᱵᱚ ᱟᱹᱫᱤᱵᱟᱹᱥᱤ ᱥᱟᱱᱛᱟᱲ ᱦᱚᱲ ᱠᱚ ᱱᱚᱝᱠᱟ ᱜᱮᱠᱚ ᱮᱲᱮ ᱟᱹᱜᱩᱭᱮᱫ ᱵᱚᱱᱟ᱾ ᱥᱟᱱᱛᱟᱲ ᱯᱟᱨᱜᱟᱱᱟ ᱨᱮ ᱥᱟᱱᱛᱟᱲ ᱱᱮᱛᱟ ᱢᱚᱱᱛᱨᱤ ᱛᱟᱦᱮᱸ ᱠᱟᱛᱮᱫ ᱦᱚᱸ ᱥᱟᱱᱛᱟᱲ ᱦᱚᱯᱚᱱ ᱠᱚ ᱚᱠᱚᱭ ᱵᱟᱲᱟᱭ ᱟᱨ ᱛᱤᱱᱟᱹᱜ ᱫᱤᱱ ᱱᱚᱝᱠᱟᱱ ᱦᱟᱞᱮ ᱰᱟᱞᱮ ᱨᱮ ᱛᱟᱦᱮᱱ ᱦᱩᱭᱩᱜ ᱛᱟᱠᱚᱣᱟ᱾ ᱡᱷᱟᱲᱠᱷᱚᱸᱰ ᱨᱮᱱᱟᱜ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱛᱚ ᱟᱢ ᱱᱤᱭᱟᱹ ᱞᱟᱹᱭ ᱢᱮ, ᱱᱤᱛᱚᱜ ᱥᱚᱪᱟᱞᱚᱭ ᱚᱠᱚᱭ ᱵᱮᱱᱟᱣ ᱮ ᱢᱮᱱ ᱠᱟᱜ ᱢᱮ ᱛᱟᱦᱮᱱᱟ? ᱥᱚᱪᱟᱞᱚᱭ ᱫᱚ ᱵᱮᱱᱟᱣ ᱫᱚ ᱮᱱᱛᱮ ᱩᱱᱤ ᱡᱚᱞᱥᱟᱭᱟ ᱜᱚᱜᱚ ᱡᱚᱱᱟᱭ ᱢᱮᱱ ᱠᱮᱫᱟ, ᱦᱮᱸ᱾ ᱩᱥᱟᱹᱨᱟ ᱵᱮᱱᱟᱣ ᱢᱮ, ᱦᱮᱸ᱾ ᱟᱢ 2 ᱫᱤᱱ ᱟᱱᱫᱟᱨ ᱛᱮ ᱵᱮᱱᱟᱣ ᱢᱮ᱾ ᱦᱮᱸ᱾ ᱟᱢ 2 ᱫᱤᱱ ᱟᱱᱫᱟᱨ ᱛᱮᱢ ᱵᱮᱱᱟᱣᱟ, ᱩᱱᱠᱩ ᱡᱟᱡᱟᱡ ᱯᱟᱞᱟ ᱠᱚ ᱦᱤᱡᱩᱜᱼᱟ, ᱡᱟᱸᱪ ᱟᱠᱚ ᱟᱨ ᱠᱚ ᱯᱷᱳᱴᱳ ᱢᱮᱧᱟ ᱟᱨ ᱯᱚᱭᱥᱟ ᱠᱚ ᱮᱢ ᱦᱚᱴᱚ ᱟᱢᱟ᱾ ᱚᱱᱠᱟ ᱢᱮᱭᱟᱭ? ᱦᱮᱸ᱾ ᱡᱚᱞᱥᱟᱭᱟ? ᱦᱮᱸ, ᱵᱚᱞᱮ ᱤᱧ ᱜᱤᱧ ᱮᱢᱟᱢᱟ ᱯᱚᱭᱥᱟ ᱫᱚ᱾ ᱚ, ᱩᱱᱤ ᱡᱚᱞᱥᱟᱭᱟ ᱢᱮᱛᱟᱜ ᱢᱮᱭᱟ? ᱦᱮᱸ, ᱤᱧ ᱜᱤᱧ ᱮᱢᱟᱣᱟᱢᱟ᱾ ᱩᱱᱠᱩ ᱯᱷᱳᱴᱳ ᱢᱮᱧᱟ ᱠᱚ ᱟᱨ ᱠᱚ ᱪᱟᱞᱟᱜᱼᱟ᱾ ᱦᱮᱸ᱾ ᱢᱮᱱᱠᱷᱟᱡ ᱵᱟᱛᱷᱨᱩᱢ ᱡᱟᱸᱪ ᱠᱟᱛᱮ ᱠᱚ ᱪᱟᱞᱟᱜᱼᱟ᱾ ᱦᱮᱸ᱾ ᱟᱨ ᱯᱚᱭᱥᱟ ᱫᱚ ᱤᱧᱤᱧ ᱮᱢᱟᱣᱟᱢᱟ᱾ ᱦᱮᱸ᱾ ᱯᱨᱟᱭᱵᱷᱮᱴ ᱮᱢᱟᱹᱧ ᱵᱚᱞᱮ᱾ ᱦᱮᱸ, ᱚᱱᱠᱟ ᱜᱮ᱾ ᱦᱮᱸ, ᱚᱱᱠᱟᱭ ᱢᱮᱛᱟᱣᱫᱤᱧᱟ᱾ ᱟᱨᱮᱧ ᱡᱩᱛ ᱛᱮᱭᱟᱨ ᱠᱮᱫᱟ ᱥᱤᱞᱯᱤᱧ ᱠᱚ ᱟᱹᱠᱩ ᱵᱟᱠᱚ, ᱮᱴᱟᱜ ᱦᱚᱲᱟᱜ ᱥᱤᱞᱯᱤᱧ ᱟᱹᱜᱩ ᱠᱟᱛᱮ ᱤᱧ ᱵᱟᱹᱭᱴᱷᱟᱹᱣ ᱠᱮᱫᱟ᱾ ᱟᱪᱪᱷᱟ, ᱱᱤᱭᱟᱹ ᱡᱮ ᱟᱢ ᱡᱮ ᱥᱚᱪᱟᱞᱚᱭ ᱵᱮᱱᱟᱣ ᱛᱟᱭᱚᱢ ᱛᱮᱢᱟ ᱦᱟᱨᱮ 5 ᱫᱤᱱ ᱵᱤᱛᱟᱹᱜ ᱠᱟᱱ, 8 ᱫᱤᱱ ᱵᱤᱛᱟᱹᱜ ᱠᱟᱱ ᱨᱮᱦᱚᱸ ᱵᱟᱭ ᱤᱢᱟᱹᱧ ᱠᱟᱱ᱾ ᱯᱚᱭᱥᱟ ᱠᱚᱭ ᱠᱚᱭ ᱛᱤᱧ ᱞᱟᱸᱜᱟ ᱪᱟᱵᱟᱭᱮᱱᱟ, ᱚᱱᱟ ᱨᱮᱦᱚᱸ ᱵᱟᱭ ᱤᱢᱟᱹᱧ ᱠᱟᱱ᱾ ᱛᱟᱭᱚᱢ ᱛᱮᱢᱟᱭ ᱢᱮᱛᱟᱣᱟᱹᱧ ᱠᱟᱱ, ᱞᱟᱦᱟ ᱫᱚᱭ ᱢᱮᱛᱟᱫᱤᱧᱟ ᱱᱩᱱᱟᱹᱜ ᱞᱤᱥᱴ ᱢᱮᱱᱟᱜ ᱛᱟᱢᱟ, ᱵᱟᱹᱧ ᱵᱮᱱᱟᱣ ᱦᱚᱪᱚ ᱢᱮᱭᱟ᱾ ᱛᱟᱭᱚᱢ ᱛᱮᱫᱚᱭ ᱢᱤᱛᱟᱹᱧ ᱠᱟᱱᱟ, ᱵᱮᱱᱟᱣ ᱢᱮ, ᱱᱩᱱᱟᱹᱜ ᱞᱤᱥᱴ ᱢᱮᱱᱟᱜᱼᱟ, ᱟᱢ ᱵᱮᱱᱟᱣ ᱢᱮ, ᱮᱠᱫᱚᱢ ᱟᱢ ᱛᱩᱨᱟᱹᱛ ᱤᱧ ᱮᱢᱟᱢᱟ ᱯᱚᱭᱥᱟ᱾ ᱛᱟᱭ ᱛᱚ ᱢᱟᱧ ᱞᱟᱸᱜᱟ ᱪᱟᱵᱟᱭᱮᱱ, ᱠᱚᱭ ᱠᱚᱭ ᱛᱮᱦᱚᱸ ᱵᱟᱠᱚ ᱮᱢᱟᱣᱫᱤᱧ᱾ ᱤᱱᱟᱹ ᱛᱮ ᱞᱟᱦᱟ ᱛᱮᱫᱚ ᱢᱮᱛᱟᱢ ᱠᱟᱱ ᱛᱟᱦᱮᱱᱟ, ᱟᱢᱟᱜ ᱞᱤᱥᱴ ᱢᱮᱱᱟᱜᱼᱟ ᱟᱨ ᱵᱮᱱᱟᱣ ᱦᱚᱪᱚᱭ ᱢᱮ, ᱦᱮᱸ? ᱟᱨ ᱱᱤᱛᱚᱜ ᱵᱮᱱᱟᱣ ᱟᱹᱪᱩᱨ ᱠᱟᱛᱮ ᱫᱚ ᱢᱮᱛᱟᱢ ᱠᱟᱱᱟ, ᱞᱤᱥᱴ ᱵᱟᱹᱱᱩᱜ ᱛᱤᱧᱟᱹ᱾ ᱦᱳᱭ᱾ ᱛᱟᱭᱚᱢ ᱛᱮ ᱢᱟᱭ ᱢᱤᱛᱟᱹᱧ ᱠᱟᱱ, "ᱪᱟᱞᱟᱜ ᱢᱮ ᱢᱩᱠᱷᱤᱭᱟᱹ ᱴᱷᱮᱡ᱾" ᱢᱩᱠᱷᱤᱭᱟᱹ ᱦᱚᱸᱧ ᱞᱟᱹᱭ ᱟᱫᱮᱭᱟ, ᱦᱮᱡ ᱮᱱᱟᱭᱮ, ᱵᱟᱨ ᱫᱷᱚᱢᱮ ᱯᱷᱳᱴᱳ ᱤᱫᱤᱧ ᱠᱮᱫᱤᱧᱟ ᱵᱟᱛᱷᱨᱩᱢ ᱴᱷᱮᱡ᱾ ᱟᱨ ᱩᱱᱤ ᱵᱟᱨ ᱫᱷᱚᱢ ᱚᱱᱟ ᱤᱭᱟᱹ ᱨᱮᱭᱟᱜ ᱦᱚᱸᱧ ᱮᱢᱟᱣᱟᱫᱮᱭᱟ, ᱟᱫᱷᱟᱨ ᱠᱟᱨᱰ᱾ ᱞᱮᱠᱤᱱ ᱱᱤᱛ ᱫᱷᱟᱹᱵᱤᱡ ᱟᱨᱦᱚᱸ ᱵᱟᱢ ᱧᱟᱢ ᱠᱟᱫᱟ? ᱮᱱᱦᱚᱸ ᱵᱟᱭ ᱮᱢᱟᱣᱟᱫᱤᱧᱟ᱾ ᱢᱩᱠᱷᱤᱭᱟᱹ ᱴᱷᱮᱡ ᱦᱚᱸᱧ ᱫᱟᱹᱲ ᱞᱟᱸᱜᱟᱭᱮᱱᱟ ᱟᱨ ᱩᱱᱤ ᱡᱚᱞᱥᱮᱭᱟ ᱴᱷᱮᱡ ᱦᱚᱸᱧ ᱫᱟᱹᱲ ᱞᱟᱸᱜᱟᱭᱮᱱᱟ᱾ ᱫᱟᱹᱲ ᱟᱪᱪᱷᱟ, ᱡᱮ ᱥᱚᱪᱟᱞᱚᱭ ᱱᱤᱭᱟᱹ ᱪᱤᱠᱟ, ᱪᱮᱫ ᱞᱮᱠᱟᱛᱮᱢ ᱠᱩᱨᱩᱢᱩᱴᱩ ᱠᱟᱛᱮᱢ ᱵᱮᱱᱟᱣ ᱠᱮᱫᱟ? ᱱᱤᱭᱟᱹ ᱛᱤᱱᱟᱹᱜ ᱢᱮᱦᱱᱚᱛ ᱠᱟᱛᱮ? ᱛᱤᱱᱟᱹᱜ ᱢᱮᱦᱱᱚᱛ ᱠᱟᱛᱮ ᱮᱱᱛᱮ ᱥᱤᱧ ᱟᱨ ᱧᱤᱫᱟᱹ ᱤᱧ ᱫᱚᱧ ᱜᱩᱱᱟᱹᱱᱚᱜᱼᱟ, ᱪᱤᱠᱟᱛᱮ ᱥᱚᱪᱟᱞᱚᱭ ᱦᱚᱲ, ᱡᱚᱛᱚ ᱦᱚᱲ ᱠᱚ ᱵᱮᱱᱟᱣ ᱠᱮᱫᱟ, ᱟᱫᱚ ᱤᱧ ᱟᱨ ᱫᱚ ᱱᱤᱭᱟᱹ, ᱟᱪᱪᱷᱟ, ᱱᱤᱭᱟᱹ ᱫᱚ ᱟᱢ ᱫᱚ ᱥᱚᱪᱟᱞᱚᱭ ᱟᱢ ᱛᱮᱢ ᱵᱮᱱᱟᱣ ᱦᱚᱪᱚ ᱠᱮᱫᱟ, ᱱᱤᱭᱟᱹ ᱨᱮ ᱟᱢ ᱛᱤᱱᱟᱹᱜ ᱠᱚᱥᱴᱚ ᱠᱚ ᱠᱟᱛᱮ ᱱᱤᱭᱟᱹ ᱨᱮᱢ ᱵᱮᱱᱟᱣ ᱦᱚᱪᱚ ᱠᱮᱫᱟ? ᱟᱹᱰᱤ ᱠᱚᱥᱴᱚ ᱮᱱᱛᱮ, ᱤᱴᱟᱹᱧ ᱟᱹᱜᱩᱭᱟ, ᱢᱤᱥᱛᱨᱤ ᱢᱤᱫᱴᱮᱡ ᱤᱧ ᱥᱟᱵ ᱠᱮᱫᱮᱭᱟ᱾ ᱱᱤᱭᱟᱹ ᱤᱴᱟᱹ ᱫᱚ ᱚᱠᱟ ᱠᱷᱚᱱ ᱟᱢ ᱛᱮᱜᱮ ᱟᱯᱱᱟᱨ ᱛᱮ ᱦᱟᱛᱟᱣ ᱠᱟᱛᱮᱢ ᱤᱭᱟᱹ ᱠᱟᱫᱟ? ᱤᱧ ᱛᱮᱧ ᱦᱟᱛᱟᱣ ᱠᱮᱫᱟ᱾ ᱤᱴᱟᱹ ᱟᱢ ᱛᱮ ᱦᱟᱛᱟᱣ ᱠᱟᱛᱮ, ᱥᱟᱱᱟᱢᱟᱜ ᱟᱢ ᱛᱮ ᱦᱟᱛᱟᱣ ᱠᱟᱛᱮ ᱵᱮᱱᱟᱣ ᱦᱚᱪᱚ ᱠᱮᱫᱟ ᱟᱢ ᱫᱚ? ᱵᱮᱱᱟᱣ ᱦᱚᱪᱚ ᱠᱮᱫᱟᱹᱧ, ᱥᱤᱢᱤᱴ ᱤᱧ ᱦᱟᱛᱟᱣ ᱠᱮᱫᱟ, ᱜᱤᱛᱤᱞ ᱤᱧ ᱦᱟᱛᱟᱣ ᱠᱮᱫᱟ, ᱜᱤᱴᱤᱧ ᱦᱟᱛᱟᱣ ᱠᱮᱫᱟ, ᱵᱟᱛᱷᱨᱩᱢ ᱨᱮᱭᱟᱜ ᱚᱱᱟ ᱴᱷᱩᱭᱟᱹᱜ ᱛᱮ ᱴᱟᱺᱰᱤ ᱛᱮᱠᱚ ᱫᱩᱲᱩᱵ, ᱚᱱᱟ ᱠᱚᱧ ᱦᱟᱛᱟᱣ ᱠᱮᱫᱟ᱾ ᱞᱮᱠᱤᱱ ᱱᱤᱛ ᱫᱷᱟᱹᱵᱤᱡ ᱟᱨ ᱟᱢ ᱱᱤᱭᱟᱹ ᱨᱮᱱᱟᱜ ᱯᱷᱟᱭᱫᱟ ᱱᱤᱛ ᱞᱟᱵᱷ ᱵᱟᱢ ᱧᱟᱢ ᱠᱮᱫᱟ᱾ ᱱᱤᱛ ᱦᱚᱸ ᱵᱟᱹᱧ ᱧᱟᱢ ᱟᱠᱟᱫᱟ᱾ ᱡᱮ ᱡᱚᱞ ᱥᱮᱭᱟ ᱢᱮᱛᱟᱜ ᱢᱮ ᱛᱟᱦᱮᱱ, ᱡᱚ ᱯᱚᱭᱥᱟᱧ ᱮᱢᱟᱢᱟ, ᱟᱢᱟᱜ ᱞᱤᱥᱴ ᱢᱮᱱᱟᱜᱼᱟ, ᱛᱚ ᱵᱮᱱᱟᱣ ᱟᱹᱪᱩᱨ ᱠᱮᱫᱟᱢ ᱟᱢᱟᱜ ᱯᱚᱭᱥᱟ ᱛᱮ, ᱟᱨ ᱱᱤᱛ ᱫᱷᱟᱹᱵᱤᱡ ᱟᱨ ᱵᱟᱢ ᱧᱟᱢ ᱠᱟᱫᱟ᱾ ᱟᱨ ᱡᱚ ᱟᱢ ᱡᱚᱞ ᱥᱮᱭᱟ ᱡᱮ ᱧᱩᱛᱩᱢ ᱢᱮᱛᱟᱭ ᱠᱟᱱ, ᱩᱱᱤ ᱢᱮᱱᱫᱟ ᱟᱢᱟᱜ ᱞᱤᱥᱴ ᱵᱟᱹᱱᱩᱜ ᱛᱟᱢᱟ᱾ ᱵᱟᱹᱱᱩᱜ ᱛᱤᱧᱟ᱾ ᱴᱷᱤᱠ ᱜᱮᱭᱟ, ᱱᱤᱭᱟᱹ ᱪᱮᱫ ᱧᱩᱛᱩᱢ ᱠᱟᱱ ᱛᱟᱢᱟ? ᱤᱧᱟᱹᱜ ᱥᱚᱧᱡᱚᱞᱤ ᱢᱩᱨᱢᱩ᱾ ᱨᱟᱡᱽᱟᱹᱨᱤ ᱠᱚᱴᱷᱤᱱ ᱟᱹᱨᱤ, ᱢᱟᱹᱱᱢᱤᱭᱟᱜ ᱚᱱᱛᱚᱨ ᱛᱩᱱᱩᱢ ᱠᱟᱛᱮᱫ ᱠᱚ ᱨᱚᱲᱟ ᱟᱨ ᱚᱱᱠᱟ ᱞᱮᱠᱟ ᱠᱚ ᱠᱷᱮᱞ ᱠᱟᱱᱟ᱾ ᱥᱟᱱᱛᱟᱲ ᱨᱟᱡᱽᱟᱹᱨᱤ ᱵᱟᱭᱟᱨ ᱠᱚᱦᱚᱸ ᱥᱟᱱᱛᱟᱲ ᱦᱚᱯᱚᱱ ᱨᱮᱱ ᱵᱤᱨ ᱵᱟᱭᱟᱨ ᱦᱩᱞᱜᱟᱹᱨᱤᱭᱟᱹ ᱯᱷᱩᱞᱜᱟᱹᱨᱤᱭᱟᱹ ᱥᱤᱫᱩ ᱢᱩᱨᱢᱩ ᱠᱟᱹᱱᱩ ᱢᱩᱨᱢᱩ ᱟᱛᱮ ᱥᱟᱱᱛᱟᱲ ᱠᱚᱣᱟᱜ ᱢᱚᱱᱮ ᱵᱚᱫᱷᱟᱣ ᱠᱟᱛᱮ ᱵᱷᱳᱴ ᱠᱟᱹᱢᱤ ᱦᱟᱹᱥᱤᱞ ᱨᱮᱭᱟᱜ ᱠᱚ ᱠᱩᱨᱩᱢᱩᱴᱩ ᱟᱠᱟᱫᱟ ᱞᱮᱛᱟᱲ ᱜᱮ᱾ ᱚᱠᱟ ᱨᱮᱫᱚ ᱥᱤᱫᱩ ᱠᱟᱹᱱᱩ ᱢᱩᱨᱢᱩ ᱛᱟᱹᱠᱤᱱᱟᱜ ᱢᱩᱴᱷᱟᱹᱱ, ᱚᱠᱟ ᱨᱮᱫᱚ ᱩᱱᱠᱤᱱᱟᱜ ᱧᱩᱛᱩᱢ ᱛᱮ ᱦᱚᱨ ᱰᱟᱦᱟᱨ ᱠᱚᱨᱮᱱᱟᱜ ᱧᱩᱛᱩᱢ ᱥᱟᱱᱛᱟᱲᱟᱜ ᱟᱵᱮᱜ ᱠᱟᱛᱮ ᱠᱚ ᱠᱟᱹᱢᱤ ᱠᱟᱱᱟ᱾ ᱟᱠᱚᱣᱟᱜ ᱠᱟᱹᱢᱤ ᱥᱤᱜᱤᱞ ᱞᱮᱱᱠᱷᱟᱱ ᱚᱠᱚᱭ ᱚᱠᱟᱨᱮ ᱪᱮᱫ ᱨᱮ ᱪᱮᱠᱟᱭᱮᱱᱟ ᱠᱚᱭᱚᱜ ᱨᱮᱱᱟᱜ ᱞᱟᱹᱠᱛᱤ ᱵᱟᱝ ᱠᱚ ᱢᱚᱱᱮᱭᱟ᱾ ᱚᱱᱠᱟ ᱜᱮ ᱢᱤᱫ ᱱᱚᱡᱤᱨ, ᱯᱚᱪᱷᱤᱢ ᱵᱚᱨᱫᱷᱚᱢᱟᱱ ᱡᱮᱞᱟ ᱨᱮ ᱥᱤᱫᱩ ᱠᱟᱹᱱᱩ ᱢᱩᱨᱢᱩ ᱛᱟᱹᱠᱤᱱᱟᱜ ᱢᱩᱴᱷᱟᱹᱱ ᱫᱩᱨᱜᱟᱯᱩᱨ ᱵᱟᱥ ᱥᱴᱮᱱᱰ ᱯᱮᱴᱨᱳᱞ ᱯᱟᱢᱯ ᱥᱩᱨ ᱨᱮ ᱵᱟᱝ ᱦᱟᱹᱴᱤᱧ ᱵᱚᱨᱫᱷᱚᱢᱟᱱ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱫᱮᱵᱩ ᱴᱩᱰᱩ ᱟᱭᱢᱟ ᱴᱟᱠᱟ ᱠᱷᱚᱨᱚᱪ ᱠᱟᱛᱮ ᱨᱚᱢᱡᱷᱚᱢ ᱨᱟᱹᱥᱠᱟᱹ ᱥᱟᱞᱟᱜ ᱚᱱᱟ ᱢᱩᱴᱷᱟᱹᱱ ᱮ ᱩᱰᱷᱟᱹᱣ ᱞᱮᱫᱟ᱾ ᱚᱱᱟ ᱛᱟᱭᱚᱢ ᱫᱟᱢᱳᱫᱚᱨ ᱱᱟᱹᱭ ᱨᱮ ᱟᱹᱰᱤ ᱟᱭᱢᱟ ᱫᱟᱜ ᱟᱹᱛᱩ ᱪᱟᱞᱟᱣ ᱮᱱᱟ᱾ ᱥᱤᱫᱩ ᱠᱟᱹᱱᱩ ᱛᱟᱹᱠᱤᱱᱟᱜ ᱢᱩᱴᱷᱟᱹᱱ ᱡᱷᱚᱲ ᱡᱷᱟᱲ ᱛᱮ ᱯᱮᱨᱮᱡ, ᱡᱚᱵᱽᱨᱟ ᱟᱸᱡᱽᱞᱟ ᱛᱮ ᱯᱮᱨᱮᱡ, ᱫᱟᱹᱲ ᱵᱟᱹᱜᱤ ᱚᱲᱟᱜ ᱞᱮᱠᱟ, ᱴᱩᱣᱟᱹᱨ ᱜᱤᱫᱽᱨᱟᱹ ᱞᱮᱠᱟ ᱥᱟᱱᱛᱟᱲ ᱠᱚᱨᱮᱱ ᱵᱤᱨ ᱵᱟᱱᱴᱟ᱾ ᱱᱚᱣᱟ ᱵᱤᱨᱩᱫᱽ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱚᱨᱫᱷᱚᱢᱟᱱ ᱡᱮᱞᱟ ᱠᱚᱢᱤᱴᱤ ᱨᱚᱲ ᱫᱟᱨᱟᱢ ᱟᱠᱟᱫᱟ ᱠᱚ, ᱯᱨᱚᱥᱟᱥᱚᱱ ᱫᱷᱤᱠᱠᱟᱨ ᱠᱚ ᱵᱟᱲᱟᱭ ᱦᱚᱪᱚ ᱟᱠᱟᱫ ᱠᱚᱣᱟ᱾ ᱥᱤᱫᱩ ᱠᱟᱹᱱᱦᱩ ᱢᱩᱴᱷᱟᱹᱱ ᱥᱚᱨᱠᱟᱨᱤ ᱴᱟᱠᱟ ᱠᱷᱚᱨᱚᱪ ᱠᱟᱛᱮ ᱵᱮᱱᱟᱣ ᱦᱩᱭ ᱟᱠᱟᱱᱟ, ᱢᱮᱱᱠᱷᱟᱱ ᱚᱱᱟ ᱧᱮᱞ ᱥᱟᱢᱴᱟᱣ ᱨᱩᱠᱷᱤᱭᱟᱹ ᱫᱚᱦᱚᱭ ᱨᱮᱱᱟᱜ ᱢᱤᱫ ᱴᱷᱚᱯ ᱦᱚᱸ ᱫᱚᱨᱚᱫ ᱫᱟᱭᱤᱛᱛᱚ ᱵᱟᱝ ᱧᱮᱞ ᱟᱠᱟᱱᱟ᱾ ᱱᱚᱝᱠᱟᱱ ᱚᱱᱦᱮᱲᱟ ᱢᱚᱱᱮ ᱠᱷᱟᱹᱛᱤᱨ ᱱᱮᱛᱟ ᱟᱨ ᱯᱨᱚᱥᱟᱥᱚᱱ ᱠᱚ ᱦᱩᱸᱥᱤᱭᱟᱨ ᱵᱟᱲᱟᱭ ᱦᱚᱪᱚ ᱦᱩᱭ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱚᱨᱫᱷᱚᱢᱟᱱ ᱡᱮᱞᱟ ᱯᱟᱨᱜᱟᱱᱟ ᱥᱤᱫᱷᱟᱨᱛᱷ ᱢᱟᱱᱰᱤ ᱢᱤᱫ ᱰᱚᱜᱚᱨ ᱨᱮᱭ ᱨᱚᱲ ᱟᱠᱟᱫᱟ, ᱟᱞᱮᱨᱮᱱ ᱵᱤᱨ ᱵᱟᱱᱴᱟ ᱚᱱᱦᱮᱲᱟ ᱚᱯᱚᱢᱟᱱ ᱨᱮᱱᱟᱜ ᱥᱩᱨᱟᱹᱦᱟ ᱵᱟᱹᱠᱤ ᱧᱟᱢ ᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱨ ᱨᱮᱭ ᱟᱬᱜᱚᱱᱟ ᱟᱨ ᱟᱸᱫᱳᱲ ᱮ ᱛᱮᱭᱟᱨᱟ᱾ ᱡᱚᱦᱟᱨ ᱜᱮ, ᱤᱧᱟᱹᱜ ᱧᱩᱛᱩᱢ ᱥᱚᱧᱡᱤᱛ ᱦᱮᱢᱵᱨᱚᱢ᱾ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱨᱮᱱ ᱢᱤᱫ ᱥᱩᱥᱟᱹᱨᱤᱭᱟᱹ ᱠᱚᱲᱟ᱾ ᱟᱨ ᱛᱤᱦᱤᱧ ᱫᱚ ᱦᱮᱡ ᱦᱩᱭ ᱠᱟᱱᱟ ᱫᱩᱨᱜᱟᱯᱩᱨ ᱥᱴᱮᱥᱚᱱ ᱵᱟᱡᱟᱨ ᱥᱩᱨ ᱨᱮ, ᱡᱟᱦᱟᱸ ᱫᱚ ᱱᱚᱰᱮ ᱯᱮᱴᱨᱳᱞ ᱯᱟᱢᱯ ᱫᱷᱟᱨᱮ ᱨᱮᱜᱮ ᱟᱵᱚ ᱵᱤᱨ ᱵᱟᱱᱴᱟ ᱵᱤᱨ ᱥᱤᱫᱩ ᱠᱟᱹᱱᱩᱣᱟᱜ ᱢᱩᱨᱛᱤ ᱱᱚᱰᱮ ᱥᱚᱨᱠᱟᱨ ᱯᱚᱠᱠᱷᱚ ᱠᱷᱚᱱ ᱠᱚ ᱵᱮᱱᱟᱣ ᱞᱮᱫᱟ᱾ ᱟᱨ ᱩᱫᱽᱵᱳᱫᱚᱠ ᱫᱚᱭ ᱛᱟᱦᱮᱸ ᱠᱟᱱᱟᱭ ᱛᱚᱠᱷᱚᱱ ᱨᱮᱱ ᱡᱮᱞᱟ ᱥᱚᱵᱷᱟᱯᱚᱛᱤ, ᱟᱵᱚ ᱵᱚᱨᱫᱷᱚᱢᱟᱱ ᱡᱮᱞᱟ, ᱚᱵᱤᱵᱷᱚᱠᱛᱚ ᱵᱚᱨᱫᱷᱚᱢᱟᱱ ᱡᱮᱞᱟ ᱥᱚᱵᱷᱟᱯᱚᱛᱤ ᱢᱟᱱᱚᱛᱟᱱ ᱫᱮᱵᱩ ᱴᱩᱰᱩ ᱢᱚᱦᱟᱥᱚᱭ ᱛᱟᱦᱮᱸ ᱠᱟᱱᱟᱭ᱾ ᱟᱨ ᱛᱮᱦᱮᱧ ᱱᱚᱣᱟ ᱵᱷᱤᱰᱤᱭᱳ ᱫᱚ ᱱᱚᱣᱟ ᱞᱟᱹᱜᱤᱫ ᱜᱮ ᱠᱚᱨᱟᱣ ᱦᱩᱭᱩᱜ ᱠᱟᱱᱟ ᱡᱮ ᱟᱵᱚᱨᱮᱱ ᱡᱟᱦᱟᱸᱭ ᱫᱤᱥᱚᱢ ᱯᱷᱩᱨᱜᱟᱹᱞᱤᱭᱟᱹ ᱵᱤᱨ ᱵᱟᱱᱴᱟ ᱥᱤᱫᱩ ᱠᱟᱹᱱᱩᱣᱟᱜ ᱱᱚᱝᱠᱟᱱᱟᱜ ᱢᱩᱨᱛᱤ, ᱱᱚᱝᱠᱟ ᱢᱩᱨᱛᱤ ᱵᱮᱱᱟᱣ ᱠᱟᱛᱮ ᱱᱚᱝᱠᱟ ᱚᱡᱚᱛᱱᱚ ᱨᱮ, ᱡᱟᱦᱟᱸ ᱫᱚᱠᱚ ᱢᱮᱛᱟᱜ ᱠᱟᱱᱟ ᱚᱵᱚᱦᱮᱞᱟ ᱨᱮ ᱮᱠᱫᱚᱢ ᱧᱩᱨ ᱢᱮᱱᱟᱜᱼᱟ᱾ ᱛᱟᱦᱞᱮ ᱧᱮᱞ ᱧᱟᱢ ᱫᱟᱲᱮᱭᱟᱜ ᱠᱟᱱ ᱛᱟᱵᱚᱱ ᱜᱮᱭᱟ ᱯᱮ ᱛᱤᱱᱟᱹᱜ ᱜᱟᱡᱟᱲ ᱠᱟᱱᱟ ᱟᱨ ᱱᱚᱝᱨᱟ, ᱪᱟᱨᱤᱫᱷᱟᱨᱮ ᱱᱚᱝᱨᱟ ᱠᱚ ᱜᱤᱰᱤ ᱠᱟᱫᱟ᱾ ᱛᱚ ᱚᱱᱟ ᱵᱤᱥᱚᱭ ᱨᱮ ᱵᱟᱭ ᱢᱮᱫ ᱞᱩᱛᱩᱨᱟᱜᱼᱟᱭ, ᱛᱟᱦᱞᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱠᱷᱚᱱ ᱟᱞᱮ ᱵᱨᱤᱦᱚᱛᱛᱚᱨ ᱟᱱᱫᱳᱞᱚᱱ ᱨᱮ ᱯᱷᱮᱰᱚᱜ ᱛᱮ ᱞᱮ ᱵᱟᱫᱽᱫᱷᱚ ᱞᱮ ᱛᱟᱦᱮᱱᱟ᱾ নমস্কার, আজ আমরা এসেছি দুর্গাপুর বাস স্ট্যান্ড সংলগ্ন এই ইন্ডিয়ান পেট্রোল পাম্পের পাশেই। তো আজকে আমাদের আসার এখানে ভিডিও করার বিষয় এই হলো যে আমাদের শহীদ সংগ্রামী যে মূর্তি সরকার পক্ষ থেকে উন্মোচন করা হয়েছিল, তার একবার আপনারা বেহাল দশাটা দেখে নিন। আমরা সরকারের পক্ষ থেকে এই কথাই বলতে চাই যে আপনারা শুধু ভিত্তিপ্রস্তর স্থাপন করে, মূর্তি স্থাপন করে নিজের দায় সেরেছেন, তো পরবর্তী ক্ষেত্রে আমরা এসে দেখছি এখানে যে কী অবস্থায়, দুরবস্থায়, কী বেহাল অবস্থায় এই মূর্তিটি এখনও দাঁড়িয়ে আছে। তো আমার সরকার পক্ষকে এটাই বলার যে আপনারা যদি ইমিডিয়েট এর একটা বিহিত না করেন, তো আমরা ভারত জাকাত মাঝি পারগানা মহল পশ্চিম বর্ধমান জেলা কমিটি যুব মহল থেকে আমরা একটা বৃহত্তর আন্দোলনের পথে নামতে বাধ্য হব। ᱱᱚᱜᱼᱚᱭ ᱠᱳᱱᱳ ᱨᱚᱠᱚᱢ ᱠᱟᱛᱮ ᱤᱧ ᱵᱚᱞᱚ ᱟᱠᱟᱱ ᱛᱟᱵᱚᱱᱟ᱾ ᱧᱮᱞ ᱛᱟᱵᱚᱱ ᱯᱮ ᱱᱚᱜᱼᱚᱭ ᱱᱚᱣᱟ ᱨᱮᱱᱟᱜ ᱵᱷᱤᱛᱤᱨ ᱨᱮᱱᱟᱜ ᱫᱩᱨᱫᱚᱥᱟ᱾ ᱟᱵᱚᱨᱮᱱ ᱥᱮᱫᱟᱭ ᱥᱤᱫᱩ ᱠᱟᱹᱱᱩᱣᱟᱜ ᱢᱩᱨᱛᱤ ᱱᱚᱜᱼᱚ ᱱᱚᱝᱠᱟ ᱫᱩᱨᱫᱚᱥᱟ, ᱵᱮᱦᱟᱞ ᱚᱵᱚᱥᱛᱷᱟ ᱨᱮ ᱢᱮᱱᱟᱜᱼᱟ, ᱡᱟᱦᱟᱸ ᱫᱚ ᱢᱟᱱᱮ ᱢᱚᱱᱮᱨᱮ ᱞᱟᱜᱟᱜ ᱞᱮᱠᱟ, ᱡᱟᱦᱟᱸ ᱫᱚ ᱜᱟᱭᱮ ᱞᱟᱜᱟᱜ ᱞᱮᱠᱟ, ᱱᱚᱜᱼᱚ ᱱᱚᱝᱠᱟ ᱚᱵᱚᱦᱮᱞᱟ ᱨᱮ ᱧᱮᱞ ᱫᱟᱲᱮ ᱛᱟᱵᱚᱱ ᱠᱟᱱ ᱜᱮᱭᱟ ᱯᱮ᱾ ᱯᱟᱹᱪᱨᱤ ᱢᱟᱹᱪᱨᱤ ᱡᱚᱛᱚ ᱜᱮ ᱢᱮᱱᱟᱜᱼᱟ, ᱛᱚ ᱵᱷᱤᱛᱤᱨ ᱨᱮᱱᱟᱜ ᱚᱵᱚᱥᱛᱷᱟ ᱮᱛᱚ ᱵᱟᱹᱲᱤᱡ, ᱱᱤᱱᱟᱹᱜ ᱚᱵᱚᱦᱮᱞᱟ᱾ ᱱᱚᱜᱼᱚᱭ ᱯᱷᱚᱞᱚᱠ ᱤᱧ ᱩᱫᱩᱜ ᱟᱱ᱾ ᱵᱷᱮᱱᱰᱨᱟ ᱫᱟᱨᱮ, ᱦᱮᱸᱥᱟᱜ ᱫᱟᱨᱮ ᱛᱮ, ᱜᱷᱟᱥ ᱠᱚᱛᱮ ᱮᱠᱫᱚᱢ ᱯᱮᱨᱮᱡ ᱪᱟᱵᱟ ᱟᱠᱟᱱᱟ᱾ ᱱᱚᱣᱟ ᱫᱚ ᱥᱚᱨᱠᱟᱨ ᱯᱚᱠᱠᱷᱚ ᱠᱷᱚᱱ ᱜᱮ ᱥᱚᱝᱨᱚᱠᱠᱷᱚᱱ ᱨᱮᱱᱟᱜ ᱤᱭᱟᱹ ᱛᱟᱦᱮᱸ ᱠᱟᱱᱟ᱾ ᱛᱚ ᱚᱱᱠᱟ ᱫᱩᱨᱚᱵᱚᱥᱛᱷᱟ ᱨᱮ ᱢᱮᱱᱟᱜᱼᱟ᱾ ᱡᱚᱛᱚ ᱦᱚᱲ ᱜᱮ ᱧᱮᱞ ᱛᱟᱵᱚᱱ ᱯᱮ ᱛᱤᱱᱟᱹᱜ ᱠᱷᱟᱨᱟᱯ ᱚᱵᱚᱥᱛᱷᱟ᱾ ᱡᱚᱦᱟᱨ ᱜᱮ ᱥᱟᱱᱟᱢ ᱠᱚ᱾ ᱱᱚᱣᱟ ᱧᱮᱞ ᱛᱟᱵᱚᱱ ᱯᱮ, ᱫᱩᱨᱜᱟᱯᱩᱨ ᱥᱴᱮᱥᱚᱱ ᱥᱩᱨ ᱨᱮ ᱱᱚᱜᱼᱚᱭ ᱤᱱᱰᱤᱭᱟᱱ ᱚᱭᱮᱞ ᱯᱮᱴᱨᱳᱞ ᱯᱟᱢᱯ ᱯᱟᱥᱮ ᱨᱮᱜᱮ ᱱᱚᱜᱼᱚᱭ ᱥᱤᱫᱩ ᱠᱟᱹᱱᱦᱩ ᱢᱩᱨᱛᱤ ᱠᱚ ᱫᱚᱦᱚ ᱢᱮᱱᱟᱜᱼᱟ᱾ ᱟᱫᱚ ᱱᱚᱣᱟ ᱫᱚ ᱵᱤᱱᱟᱹ ᱚᱡᱚᱛᱱᱚ ᱛᱮᱜᱮ ᱪᱮᱫ ᱞᱮᱠᱟ ᱠᱟᱛᱮ ᱢᱮᱱᱟᱜᱼᱟ, ᱱᱚᱜᱼᱚᱭ ᱧᱮᱞ ᱛᱟᱵᱚᱱ ᱯᱮ, ᱛᱤᱱᱟᱹᱜ ᱫᱩᱨᱚᱵᱚᱥᱛᱷᱟ ᱨᱮ ᱢᱮᱱᱟᱜᱼᱟ᱾ ᱜᱟᱡᱟᱲ ᱪᱟᱵᱟ ᱟᱠᱟᱱᱟ᱾ ᱠᱳᱱᱳ ᱡᱚᱛᱱᱚ ᱵᱟᱹᱱᱩᱜᱼᱟ, ᱡᱚᱜᱟᱣ ᱵᱟᱹᱱᱩᱜᱼᱟ, ᱪᱮᱫ ᱜᱮ ᱵᱟᱹᱱᱩᱜᱼᱟ᱾ ᱜᱚᱴᱟ ᱱᱤᱝᱠᱟᱹ ᱚᱵᱚᱥᱛᱷᱟ ᱨᱮ ᱢᱮᱱᱟᱜᱼᱟ᱾ ᱫᱩᱣᱟᱹᱨ ᱦᱚᱸ ᱱᱚᱜᱼᱚᱭ ᱮᱥᱮᱫ ᱜᱮᱭᱟ᱾ ᱛᱤᱥ ᱠᱚᱛᱮ ᱵᱟᱠᱚ ᱵᱚᱞᱚ ᱟᱠᱟᱱᱟ, ᱵᱟᱠᱚ ᱡᱚᱜᱟᱣ ᱡᱚᱛᱱᱚ ᱟᱠᱟᱫᱼᱟ, ᱚᱱᱠᱟ ᱞᱮᱠᱟ ᱢᱮᱱᱟᱜᱼᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱱᱛ ᱧᱟᱢ ᱞᱟᱹᱜᱤᱫ ᱱᱚᱣᱟ ᱥᱟᱨᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾